ᱥᱟᱱᱟᱢ ᱠᱚᱜᱮ ᱡᱚᱦᱟᱨ᱾ ᱤᱧ ᱜᱮ ᱫᱩᱨᱜᱟᱹ ᱯᱨᱚᱥᱟᱫᱽ ᱦᱟᱸᱥᱫᱟ ᱟᱨ ᱯᱮ ᱧᱮᱞᱮᱫ ᱛᱟᱵᱚᱱᱟ ᱫᱩᱨᱜᱟᱹ ᱯᱨᱚᱥᱟᱫᱽ ᱦᱟᱸᱥᱫᱟ ᱤᱭᱩᱴᱤᱭᱩᱵᱽ ᱪᱮᱱᱮᱞ᱾ ᱟᱥᱟᱭᱮᱫᱟᱹᱧ ᱥᱟᱱᱟᱢ ᱠᱚᱜᱮ ᱱᱟᱯᱟᱭ ᱢᱮᱱᱟᱜ ᱯᱮ ᱛᱟᱵᱚᱱᱟ, ᱱᱟᱯᱟᱭ ᱵᱚᱱ ᱛᱟᱦᱮᱱᱟ, ᱥᱩᱥᱟᱹᱨ ᱵᱚᱱ ᱛᱟᱦᱮᱱᱟ, ᱥᱟᱸᱜᱮᱜ ᱟᱵᱚᱱ, ᱡᱩᱢᱤᱫᱚᱜ ᱟᱵᱚᱱ, ᱚᱞᱚᱜ ᱟᱵᱚᱱ, ᱯᱟᱲᱦᱟᱜ ᱟᱵᱚᱱ, ᱞᱟᱦᱟᱜ ᱟᱵᱚᱱ᱾ ᱟᱨ ᱞᱟᱦᱟᱜ ᱞᱟᱹᱜᱤᱫ ᱛᱮᱫᱚ ᱢᱤᱫᱴᱟᱝ ᱜᱮ ᱰᱟᱦᱟᱨ ᱢᱮᱱᱟᱜᱼᱟ, ᱚᱞ ᱯᱟᱲᱦᱟᱣ ᱟᱹᱠᱤᱞ ᱰᱟᱦᱟᱨ᱾ ᱛᱟᱦᱚᱞᱮ ᱫᱮᱞᱟ ᱵᱚᱱ ᱛᱮᱦᱮᱧ ᱫᱚ ᱠᱟᱸᱛ ᱨᱮ ᱪᱮᱫ ᱞᱮᱠᱟ ᱵᱚᱱ ᱚᱞᱟ ᱚᱱᱟ ᱜᱮᱵᱚᱱ ᱪᱮᱫᱚᱜᱚᱜᱼᱟ᱾ ᱠᱚᱸᱭᱮ ᱠᱷᱚᱱ ᱮᱛᱚᱢ, ᱠᱚᱸᱭᱮ ᱠᱷᱚᱱ ᱮᱛᱚᱢ ᱥᱮᱱ ᱢᱤᱫᱴᱟᱝ ᱜᱟᱨ ᱵᱚᱱ ᱜᱟᱨᱟ᱾ ᱤᱱᱟᱹ ᱯᱚᱨᱮ ᱪᱮᱛᱟᱱ ᱠᱷᱚᱱ ᱚᱱᱟ ᱜᱟᱨ ᱚᱸᱰᱮ ᱵᱚᱱ ᱞᱟᱛᱟᱨ ᱥᱮᱱ ᱚᱱᱟ ᱜᱟᱨ ᱵᱚᱱ ᱢᱤᱞᱟᱹᱣᱟ᱾ ᱟᱨ ᱚᱱᱠᱟᱛᱮ ᱤᱱᱟᱹ ᱯᱚᱨᱮ ᱱᱚᱝᱠᱟᱛᱮ ᱜᱳᱞ ᱵᱷᱟᱵᱽᱛᱮ ᱜᱳᱞ ᱧᱚᱜ ᱟᱨ ᱦᱟᱱᱟ ᱪᱮᱛᱟᱱ ᱜᱟᱨ ᱠᱷᱚᱱ ᱜᱳᱞ ᱜᱮ ᱚᱱᱠᱟᱛᱮ ᱜᱟᱨ ᱟᱹᱪᱩᱨ ᱦᱩᱭᱩᱜᱼᱟ᱾ ᱟᱨ ᱚᱞ ᱪᱤᱠᱤ ᱚᱞ ᱫᱚ ᱚᱱᱟ ᱜᱳᱞ, ᱢᱤᱫᱴᱟᱝ ᱜᱳᱞ ᱠᱷᱚᱱ ᱜᱮ, ᱱᱚᱣᱟ ᱫᱷᱩᱲᱤ ᱫᱷᱟᱹᱨᱛᱤ ᱪᱮᱫ ᱞᱮᱠᱟᱱᱟ, ᱚᱱᱟ ᱜᱳᱞ ᱠᱷᱚᱱ ᱜᱮ, ᱚᱱᱟ ᱜᱳᱞ ᱠᱷᱚᱱ ᱜᱮ ᱡᱚᱛᱚ ᱚᱞ ᱜᱮ ᱚᱰᱚᱠ ᱟᱠᱟᱱᱟ᱾ ᱢᱤᱫᱴᱟᱝ ᱡᱩᱫᱤ ᱚᱱᱠᱟ ᱵᱚᱱ ᱜᱳᱞᱟ, ᱜᱳᱞ ᱨᱮ ᱦᱟᱱᱛᱮ ᱱᱟᱛᱮ ᱠᱷᱚᱱ ᱵᱟᱹᱲᱤᱡ ᱵᱟᱹᱲᱤᱡ ᱠᱟᱛᱮ ᱨᱮᱦᱚᱸ ᱚᱱᱟ ᱚᱞ ᱫᱚ ᱟᱡ ᱛᱮᱜᱮ ᱚᱰᱚᱠᱚᱜᱼᱟ᱾ ᱱᱚᱰᱮ ᱵᱚᱱ ᱧᱮᱞᱮᱜᱼᱟ ᱱᱤᱛᱚᱜ ᱱᱚᱣᱟ ᱚᱛ, ᱚᱛ ᱫᱚ ᱯᱩᱨᱟᱹ ᱜᱳᱞ ᱜᱮᱭᱟ᱾ ᱚᱱᱟ ᱜᱳᱞ ᱠᱷᱚᱱ ᱜᱮ ᱦᱟᱱᱛᱮ ᱱᱟᱛᱮ ᱠᱷᱚᱱ ᱠᱟᱴ ᱪᱷᱤᱴ ᱠᱟᱛᱮ ᱚᱞ ᱫᱚ ᱚᱸᱰᱮ ᱠᱷᱚᱱ ᱜᱮ ᱜᱚᱲᱦᱚᱱ ᱚᱰᱚᱠᱚᱜᱼᱟ᱾ ᱚᱜ ᱦᱚᱸ ᱚᱱᱠᱟ ᱜᱮ᱾ ᱚᱜ ᱡᱮᱢᱚᱱ ᱚᱱᱮ ᱟᱫᱷᱟ ᱜᱳᱞ, ᱛᱟᱨᱟ ᱧᱚᱜ ᱜᱳᱞ ᱵᱚᱱ ᱵᱮᱱᱟᱣ ᱠᱮᱜᱼᱟ᱾ ᱚᱸᱰᱮ ᱠᱷᱚᱱ ᱜᱮ, ᱚᱱᱟ ᱚᱞ ᱠᱷᱚᱱ ᱜᱮ ᱱᱟᱜ ᱜᱳᱞ ᱦᱚᱸ ᱟᱨᱚ ᱵᱮᱱᱟᱜ ᱠᱟᱱᱟ᱾ ᱴᱩᱠᱩᱡ ᱡᱮᱢᱚᱱ ᱜᱳᱞ ᱜᱮᱭᱟ, ᱴᱩᱠᱩᱡ ᱦᱚᱸ ᱜᱳᱞ ᱜᱮᱭᱟ᱾ ᱴᱩᱠᱩᱡ ᱨᱮ ᱚᱸᱰᱮ ᱛᱟᱨᱟ ᱠᱮᱪᱟᱜ, ᱚᱸᱰᱮ ᱠᱮᱪᱟᱜ ᱞᱮᱠᱷᱟᱱ ᱵᱚᱱ ᱚᱸᱰᱮ ᱠᱷᱚᱸᱜᱚᱨ ᱮᱱᱟ, ᱚᱱᱟ ᱠᱷᱚᱸᱜᱚᱨ ᱚᱸᱰᱮ ᱜᱮ ᱪᱤᱠᱟᱹᱭᱟᱵᱚᱱ? ᱚᱸᱰᱮ ᱜᱮᱵᱚᱱ ᱚᱜ ᱠᱚᱣᱟ᱾ ᱚᱱᱟ ᱚᱜ ᱠᱷᱚᱱ ᱜᱮ ᱚ ᱚᱞ ᱫᱚ ᱵᱮᱱᱟᱣ ᱟᱠᱟᱱᱟ᱾ ᱚᱝ, ᱚᱝ ᱦᱚᱸ ᱡᱮᱢᱚᱱ ᱜᱳᱞ, ᱪᱮᱛᱟᱱ ᱚᱱᱮ ᱜᱳᱞ, ᱱᱚᱣᱟ ᱜᱳᱞ ᱨᱮᱭᱟᱜ ᱜᱮ ᱪᱮᱛᱟᱱ ᱵᱷᱟᱜᱽ ᱵᱚ ᱵᱮᱱᱟᱣ ᱠᱮᱜᱼᱟ, ᱜᱳᱞ ᱨᱮᱱᱟᱜ ᱜᱮ ᱞᱟᱛᱟᱨ ᱵᱷᱟᱜᱽ ᱵᱚ ᱵᱮᱱᱟᱣ ᱠᱮᱜᱼᱟ᱾ ᱟᱨ ᱚᱱᱟ ᱵᱟᱨᱟᱵᱟᱨᱤ ᱠᱷᱚᱱ, ᱛᱟᱞᱟ ᱠᱷᱚᱱ ᱜᱮ ᱚᱸᱰᱮ ᱟᱨ ᱵᱚᱱ ᱢᱚᱪᱟ ᱨᱮᱭᱟᱜ ᱞᱩᱴᱤ ᱞᱮᱠᱟ ᱵᱚᱱ ᱵᱮᱱᱟᱣ ᱮᱫᱟ, ᱵᱮᱱᱟᱣ ᱮᱫᱟ ᱵᱚᱱ᱾ ᱟᱨ ᱱᱚᱣᱟ ᱣᱟᱞ ᱨᱟᱭᱴᱤᱝ ᱨᱮᱫᱚ ᱡᱚᱛᱚ ᱠᱷᱚᱱ ᱚᱱᱟ ᱵᱨᱟᱥ ᱨᱮᱭᱟᱜ ᱯᱚᱭᱮᱱᱴ ᱟᱹᱰᱤ ᱱᱤᱨᱵᱷᱚᱨᱟᱭ᱾ ᱵᱨᱟᱥ ᱨᱮᱱᱟᱜ ᱚᱱᱟ ᱨᱩᱠᱟᱹ ᱞᱮᱠᱟ ᱠᱚᱸᱴ ᱡᱟᱦᱟᱸ ᱵᱮᱱᱟᱜᱼᱟ, ᱟᱨ ᱚᱱᱟ ᱠᱚᱸᱴ ᱜᱮ ᱡᱩᱫᱤ ᱵᱮᱱᱟᱣᱮᱢ ᱜᱟᱱ ᱠᱮᱜᱼᱟ, ᱮᱱᱠᱷᱟᱱ ᱚᱞ ᱫᱚ ᱟᱹᱰᱤ ᱪᱮᱦᱨᱟᱜ ᱜᱮᱭᱟ, ᱟᱹᱰᱤ ᱢᱚᱡᱽ ᱜᱮ ᱚᱞ ᱜᱟᱱᱚᱜᱚᱜᱼᱟ᱾ ᱱᱚᱣᱟ ᱚᱝ ᱵᱚ ᱚᱞ ᱠᱮᱜᱼᱟ, ᱱᱤᱛᱚᱜ ᱚᱞ ᱵᱚᱱ ᱚᱞᱟ᱾ ᱚᱞ᱾ ᱪᱮᱛᱟᱱ ᱠᱷᱚᱱ ᱞᱟᱛᱟᱨ ᱫᱷᱟᱹᱨᱤᱡ ᱢᱤᱫᱴᱟᱝ ᱥᱚᱡᱷᱮ ᱜᱟᱨ ᱵᱚᱱ ᱜᱟᱨ ᱠᱮᱜᱼᱟ᱾ ᱟᱨ ᱪᱮᱛᱟᱱ ᱠᱷᱚᱱ ᱞᱟᱛᱟᱨ ᱧᱚᱜ ᱠᱷᱚᱱ ᱮᱛᱚᱢ ᱥᱮᱫ ᱢᱤᱫᱴᱟᱝ ᱪᱮᱛᱟᱱ ᱜᱟᱨ ᱫᱷᱟᱹᱨᱤᱡ, ᱡᱟᱦᱟᱸ ᱪᱮᱛᱟᱱ ᱞᱟᱭᱤᱱ ᱜᱟᱨ ᱟᱠᱟᱱᱟ, ᱚᱱᱟ ᱜᱟᱨ ᱫᱷᱟᱹᱨᱤᱡ ᱚᱸᱰᱮ ᱵᱷᱤᱲᱟᱹᱣ ᱠᱟᱛᱮᱫ ᱚᱸᱰᱮ ᱠᱷᱚᱱ ᱟᱨ ᱚᱱᱟ ᱜᱳᱞ, ᱚᱱᱟ ᱛᱟᱨᱟ ᱜᱳᱞ ᱚᱸᱰᱮ ᱵᱮᱱᱟᱣᱟᱜ ᱦᱩᱭᱩᱜᱼᱟ᱾ ᱱᱚᱣᱟ ᱦᱚᱸ ᱮᱱᱠᱷᱟᱱ ᱚᱞ, ᱚᱞ ᱮᱱᱟ᱾ ᱚᱞ ᱮᱱᱟ᱾ ᱫᱤᱥᱟᱹ ᱵᱚᱱ ᱫᱚᱦᱚᱭᱟ ᱚᱱᱟ ᱵᱨᱟᱥ ᱨᱮᱱᱟᱜ, ᱵᱨᱟᱥ ᱫᱚ ᱯᱩᱨᱟᱹ ᱪᱟᱯᱲᱟ ᱜᱮᱭᱟ, ᱪᱟᱯᱲᱟ ᱨᱩᱠᱟᱹ ᱞᱮᱠᱟ ᱚᱱᱟ ᱯᱚᱭᱮᱱᱴ ᱚᱱᱟᱨᱮ ᱢᱮᱱᱟᱜᱼᱟ, ᱚᱱᱟ ᱯᱚᱭᱮᱱᱴ ᱜᱮ ᱟᱹᱰᱤ ᱱᱤᱨᱵᱷᱚᱨᱟᱭ᱾ ᱯᱚᱭᱮᱱᱴ ᱡᱩᱫᱤ ᱴᱷᱤᱠ ᱥᱟᱺᱦᱤᱡ ᱮᱢ ᱵᱮᱱᱟᱣᱮᱢ ᱜᱟᱱ ᱠᱮᱜᱼᱟ, ᱮᱱᱠᱷᱟᱱ ᱚᱞ ᱫᱚ ᱟᱹᱰᱤ ᱜᱚᱲᱦᱚᱱᱚᱜ ᱜᱮᱭᱟ᱾ ᱱᱤᱛᱚᱜ ᱟ ᱵᱚ ᱚᱞᱟ᱾ ᱱᱚᱣᱟ ᱟ ᱠᱚᱧᱡᱮ ᱠᱷᱚᱱ ᱮᱛᱚᱢ ᱥᱮᱫ ᱢᱤᱫᱴᱟᱝ ᱜᱟᱨ ᱵᱚᱱ ᱜᱟᱨ ᱠᱮᱜᱼᱟ, ᱤᱱᱟᱹ ᱯᱚᱨᱮ ᱪᱮᱛᱟᱱ ᱠᱷᱚᱱ ᱞᱟᱛᱟᱨ ᱚᱸᱰᱮ ᱵᱚᱱ ᱢᱤᱞᱟᱹᱣ ᱠᱮᱜᱼᱟ, ᱚᱱᱟ ᱜᱟᱨ ᱢᱤᱞᱟᱹᱣ ᱮᱱᱟ᱾ ᱢᱤᱞᱟᱹᱣ ᱠᱷᱚᱱ ᱪᱮᱛᱟᱱ ᱠᱷᱚᱱ ᱞᱟᱛᱟᱨ ᱥᱮᱱ ᱠᱷᱚᱱ ᱛᱤᱨᱪᱷᱟᱹ ᱧᱚᱜ ᱢᱤᱫᱴᱟᱝ ᱜᱟᱨ, ᱡᱟᱦᱟᱸᱭ ᱠᱚ ᱚᱱᱟ ᱨᱮᱭᱟᱜ ᱨᱟᱣᱩᱱᱰ ᱨᱮᱭᱟᱜ ᱢᱟᱯ ᱠᱷᱚᱱ ᱚᱱᱟ ᱦᱚᱸ ᱚᱸᱰᱮ ᱚᱱᱠᱟᱛᱮ ᱜᱚᱦᱚᱲ ᱢᱤᱞᱟᱹᱣ ᱦᱩᱭᱩᱜᱼᱟ᱾ ᱜᱟᱨ ᱢᱤᱞᱟᱹᱣ ᱠᱮᱜᱼᱟ ᱵᱚᱱ᱾ ᱟᱨ ᱱᱤᱛᱚᱜ ᱚᱱᱟ ᱛᱮᱨᱟᱝ ᱜᱟᱨ ᱚᱸᱰᱮ ᱠᱷᱚᱱ ᱪᱮᱛᱟᱱ ᱨᱮ ᱵᱷᱤᱲᱟᱹᱣ ᱜᱚᱫ ᱠᱟᱜᱼᱟ ᱵᱚᱱ, ᱚᱱᱟ ᱜᱟᱨ ᱜᱮ ᱯᱟᱨᱚᱢᱟᱵᱚᱱ ᱪᱮᱛᱟᱱ ᱥᱮᱱ, ᱯᱟᱨᱚᱢᱟᱵᱚᱱ ᱟᱨ ᱯᱟᱨᱚᱢ ᱠᱷᱚᱱ ᱪᱮᱛᱟᱱ ᱠᱷᱚᱱ ᱚᱱᱟ ᱞᱟ ᱠᱩᱰᱤ ᱞᱮᱠᱟ ᱚᱱᱟ ᱞᱟ ᱨᱮᱱᱟᱜ ᱪᱤᱛᱟᱹᱨ ᱵᱚᱱ ᱞᱟᱜᱟᱣ ᱮᱫᱟ᱾ ᱮᱱᱠᱷᱟᱱ ᱜᱮ ᱟ ᱜᱟᱱ ᱮᱱᱟ᱾ ᱤᱱᱟᱹ ᱯᱚᱨᱮ ᱱᱤᱛᱚᱜ ᱟᱠ ᱵᱚᱱ ᱚᱞᱟ᱾ ᱪᱮᱛᱟᱱ ᱠᱷᱚᱱ ᱢᱤᱫᱴᱟᱝ ᱜᱟᱨ ᱵᱚᱱ, ᱞᱟᱛᱟᱨ ᱜᱟᱨ ᱨᱮ ᱵᱟᱝ ᱵᱷᱤᱲᱟᱹᱣ ᱩᱛᱟᱹᱨ ᱦᱩᱭᱩᱜᱼᱟ᱾ ᱪᱮᱛᱟᱱ ᱠᱷᱚᱱ ᱡᱚᱠᱷᱚᱱ ᱵᱚᱱ ᱜᱟᱨᱟ, ᱮᱱᱠᱷᱟᱱ ᱞᱟᱛᱟᱨ ᱜᱟᱨ ᱨᱮᱫᱚ ᱵᱟᱝ ᱵᱷᱤᱲᱟᱹᱣ ᱩᱛᱟᱹᱨ ᱦᱩᱭᱩᱜᱼᱟ᱾ ᱚᱸᱰᱮ ᱠᱷᱚᱱ ᱛᱮᱨᱟᱝ ᱜᱟᱨ, ᱛᱤᱨᱪᱷᱟᱹ ᱧᱚᱜ ᱜᱟᱨ, ᱠᱚᱧᱮ ᱥᱮᱫ, ᱵᱟ ᱠᱚᱧᱮ ᱫᱚ ᱵᱟᱝ, ᱮᱛᱚᱢ ᱥᱮᱱ, ᱪᱮᱛᱟᱱ ᱠᱷᱚᱱ ᱞᱟᱛᱟᱨ ᱜᱟᱨ ᱠᱟᱛᱮ ᱮᱛᱚᱢ ᱥᱮᱱ ᱚᱱᱠᱟ ᱵᱟᱨᱭᱟ ᱜᱟᱨ ᱵᱚᱱ ᱵᱤᱥᱤᱭᱟ ᱟᱨ ᱚᱸᱰᱮ ᱠᱷᱚᱱ ᱟᱨ ᱚᱸᱰᱮ ᱚᱱᱟ ᱜᱳᱞ ᱨᱮᱱᱟᱜ ᱛᱟᱨᱟ ᱜᱮ ᱚᱸᱰᱮ ᱵᱚᱱ ᱞᱟᱜᱟᱣ ᱮᱫᱟ, ᱥᱮ ᱚᱱᱠᱟ ᱛᱮᱵᱚᱱ ᱜᱟᱨ ᱟᱹᱪᱩᱨ ᱠᱮᱫᱟ, ᱚᱱᱟᱜᱮ ᱚᱸᱰᱮ ᱵᱚᱱ ᱢᱤᱞᱟᱹᱣ ᱠᱮᱜᱼᱟ᱾ ᱱᱤᱛᱚᱜ ᱟᱠ ᱦᱩᱭᱱᱟ᱾ ᱟᱡ ᱦᱚᱸ ᱚᱱᱠᱟᱜᱮ, ᱟᱡ ᱪᱮᱛᱟᱱ ᱠᱷᱚᱱ ᱞᱟᱛᱟᱨ ᱢᱤᱫᱴᱟᱝ ᱥᱚᱡᱷᱮ ᱜᱟᱨ ᱵᱚᱱ ᱜᱟᱨᱟ᱾ ᱱᱚᱣᱟ ᱫᱚ ᱪᱮᱛᱟᱱ ᱠᱷᱚᱱ ᱞᱟᱛᱟᱨ ᱩᱛᱟᱹᱨ, ᱞᱟᱛᱟᱨ ᱨᱮᱱᱟᱜ ᱡᱟᱦᱟᱸ ᱜᱟᱨ ᱞᱟᱭᱤᱱ ᱜᱟᱨ ᱟᱠᱟᱱᱟ, ᱚᱸᱰᱮ ᱫᱷᱟᱹᱨᱤᱡ ᱵᱚᱱ ᱵᱷᱤᱲᱟᱹᱣ ᱚᱱᱟ ᱫᱚ᱾ ᱟᱨ ᱪᱮᱛᱟᱱ ᱦᱚᱸ ᱚᱱᱠᱟ ᱯᱚᱭᱮᱱᱴ, ᱚᱱᱟ ᱠᱚᱬ ᱵᱷᱟᱜᱮ ᱞᱮᱠᱟ ᱚᱸᱰᱮ ᱵᱮᱱᱟᱣ ᱦᱩᱭᱩᱜᱼᱟ, ᱮᱱᱠᱷᱟᱱ ᱚᱱᱟ ᱫᱚ ᱪᱚᱨᱚᱠ ᱧᱚᱜ ᱧᱮᱞᱚᱜᱚᱜᱼᱟ᱾ ᱤᱱᱟᱹ ᱯᱚᱨᱮ ᱱᱚᱣᱟ ᱦᱚᱸ ᱮᱛᱚᱢ ᱥᱮᱱ ᱵᱟᱨᱭᱟ, ᱱᱚᱝᱠᱟ ᱵᱟᱨᱭᱟ ᱜᱟᱨ ᱦᱩᱭᱩᱜᱼᱟ ᱛᱟᱨᱟ᱾ ᱮᱛᱚᱢ ᱥᱮᱱ, ᱱᱚᱣᱟ ᱫᱚ ᱟᱡ ᱠᱟᱱᱟ ᱱᱟᱦᱟᱜ, ᱮᱛᱚᱢ ᱥᱮᱱ ᱢᱤᱫᱴᱟᱝ ᱜᱟᱨ ᱠᱮᱜᱼᱟ ᱟᱨ ᱚᱱᱟ ᱜᱳᱞ, ᱛᱟᱨᱟ ᱜᱳᱞ ᱨᱮᱱᱟᱜ ᱚᱸᱰᱮ ᱜᱳᱞ ᱜᱷᱮᱨᱟ, ᱡᱟᱦᱟᱸ ᱜᱳᱞ ᱜᱟᱨ ᱵᱚᱱ ᱜᱟᱨ ᱠᱟᱜᱼᱟ ᱚᱛ ᱨᱮᱱᱟᱜ ᱪᱤᱛᱟᱹᱨ, ᱚᱱᱟᱜᱮ ᱚᱸᱰᱮ ᱪᱮᱛᱟᱱ ᱠᱷᱚᱱ ᱞᱟᱛᱟᱨ ᱨᱮᱱᱟᱜ ᱜᱟᱨ ᱫᱷᱟᱹᱨᱤᱡ ᱵᱚᱱ ᱢᱤᱞᱟᱹᱣ ᱠᱮᱫᱟ, ᱮᱱᱠᱷᱟᱱ ᱜᱮ ᱟᱡ ᱚᱞ ᱵᱮᱱᱟᱣ ᱮᱱᱟ᱾ ᱟᱢ ᱦᱚᱸ ᱥᱮᱢ ᱚᱱᱠᱟ ᱜᱮ ᱢᱟᱲᱟᱝ ᱛᱟᱨᱟ ᱠᱮᱪᱟ ᱜᱳᱞ ᱵᱚ ᱵᱮᱱᱟᱣᱟ᱾ ᱛᱟᱨᱟ ᱠᱮᱪᱟ ᱜᱳᱞ, ᱚᱸᱰᱮ ᱠᱷᱚᱱ ᱪᱮᱛᱟᱱ ᱥᱮᱱ, ᱮᱛᱚᱢ ᱥᱮᱱ ᱜᱮ ᱵᱟᱲᱦᱟᱣ ᱵᱚᱱ, ᱛᱮᱨᱟᱝ ᱧᱚᱜ ᱢᱤᱫᱴᱟᱝ ᱵᱚ ᱜᱟᱨ ᱨᱟᱠᱟᱵᱟ ᱟᱨ ᱚᱱᱟ ᱜᱟᱨ ᱨᱮᱜᱮ ᱪᱮᱛᱟᱱ ᱠᱷᱚᱱ ᱞᱟᱛᱟᱨ ᱫᱷᱟᱹᱨᱤᱡ ᱵᱚᱱ ᱜᱟᱨ ᱠᱮᱜᱼᱟ᱾ ᱪᱮᱛᱟᱱ ᱠᱷᱚᱱ ᱞᱟᱛᱟᱨ ᱫᱷᱟᱹᱨᱤᱡ, ᱞᱟᱛᱟᱨ ᱡᱟᱦᱟᱸ ᱥᱚᱡᱷᱮ ᱜᱟᱨ ᱢᱮᱱᱟᱜᱼᱟ, ᱚᱱᱟ ᱨᱮᱵᱚᱱ ᱢᱤᱞᱟᱹᱣ ᱠᱮᱜᱼᱟ᱾ ᱪᱮᱛᱟᱱ ᱨᱮ ᱚᱱᱠᱟ ᱯᱚᱭᱮᱱᱴ ᱫᱚ ᱯᱚᱭᱮᱱᱴ ᱵᱚᱱ ᱵᱮᱱᱟᱣ ᱧᱚᱜᱟ, ᱠᱚᱬ, ᱠᱚᱬ᱾ ᱮᱱᱠᱷᱟᱱ ᱫᱚ ᱱᱚᱣᱟ ᱫᱚ ᱟᱢ ᱦᱩᱭᱱᱟ, ᱟᱢ᱾ ᱩᱭᱦᱟᱹᱨ ᱫᱚᱦᱚᱭ ᱢᱟᱵᱚᱱ, ᱵᱨᱟᱥ ᱫᱚ ᱨᱩᱠᱟᱹ ᱞᱮᱠᱟ ᱯᱩᱨᱟᱹ ᱪᱟᱯᱲᱟ ᱜᱮᱭᱟ, ᱪᱟᱯᱲᱟ ᱜᱮᱭᱟ᱾ ᱚᱱᱟ ᱚᱸᱰᱮ ᱵᱷᱟᱜᱮ ᱞᱮᱠᱟ ᱚᱱᱟ ᱠᱚᱬ ᱚᱱᱠᱟ ᱵᱮᱱᱟᱣ ᱦᱩᱭᱩᱜᱼᱟ᱾ ᱱᱚᱜᱼᱚ ᱱᱚᱝᱠᱟ ᱡᱟᱦᱟᱸ ᱠᱚᱬ, ᱱᱚᱜᱼᱚ ᱱᱟ ᱠᱚᱬ ᱡᱮᱢᱚᱱ ᱵᱮᱱᱟᱜ ᱢᱟ, ᱚᱸᱰᱮ ᱠᱷᱚᱱ ᱜᱮ ᱡᱚᱠᱷᱚᱱ ᱵᱨᱟᱥ ᱵᱚᱱ ᱜᱚᱦᱚᱲᱟ, ᱮᱱᱠᱷᱟᱱ ᱫᱚ ᱟᱡ ᱛᱮᱜᱮ ᱠᱚᱬ ᱟᱹᱰᱤ ᱪᱮᱦᱨᱟ ᱵᱮᱱᱟᱜᱼᱟ, ᱟᱹᱰᱤ ᱪᱮᱦᱨᱟ ᱵᱮᱱᱟᱜᱼᱟ᱾ ᱱᱚᱣᱟ ᱫᱚ ᱟᱣ, ᱟ, ᱟᱠ, ᱟᱡ, ᱟᱢ᱾ ᱱᱚᱣᱟ ᱫᱚ ᱟᱣ ᱵᱚᱱ ᱚᱞᱮᱜᱼᱟ᱾ ᱛᱟᱦᱚᱞᱮ ᱛᱮᱦᱮᱧ ᱫᱚ ᱱᱚᱰᱮ ᱫᱷᱟᱹᱨᱤᱡ ᱜᱮ, ᱟᱨ ᱥᱟᱨᱮᱡᱟᱜ ᱪᱤᱠᱤ ᱠᱚᱫᱚ ᱟᱨ ᱦᱤᱡᱩᱜ ᱠᱟᱱ ᱵᱷᱤᱰᱤᱭᱳ ᱨᱮᱯᱮ ᱧᱮᱞ ᱫᱟᱲᱮᱭᱟᱜ ᱛᱟᱵᱚᱱᱟ᱾ ᱟᱨ ᱡᱟᱦᱟᱸᱭ ᱠᱚᱯᱮ ᱱᱟᱣᱟ ᱜᱮ ᱛᱟᱵᱚᱱᱟ, ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱞᱟᱭᱤᱠ, ᱥᱮᱭᱟᱨ, ᱠᱚᱢᱮᱱᱴ ᱚᱱᱟ ᱠᱚ ᱟᱞᱚᱯᱮ ᱦᱤᱲᱤᱧ ᱛᱟᱵᱚᱱᱟ, ᱡᱟᱛᱮ ᱥᱟᱱᱟᱢ ᱦᱚᱲ ᱠᱚ ᱱᱚᱣᱟ ᱠᱚᱠᱚ ᱪᱮᱫ ᱢᱟ ᱟᱨ ᱜᱚᱴᱟ ᱜᱮ ᱟᱹᱰᱤ ᱪᱚᱨᱚᱠ ᱜᱮᱠᱚ ᱚᱞ ᱠᱟᱜ ᱛᱟᱵᱚᱱᱟ, ᱛᱚᱵᱮᱱᱟᱜ ᱜᱮ ᱱᱚᱣᱟ ᱚᱞᱪᱤᱠᱤ ᱦᱚᱸ ᱞᱟᱦᱟᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾